ᱡᱚᱛᱚ ᱠᱚ ᱡᱤᱥᱩ ᱢᱟᱨᱟᱝ᱾ ᱤᱧ ᱟᱥᱚᱜ ᱠᱟᱱᱟ ᱟᱯᱮ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ ᱟᱨ ᱢᱚᱡᱽ ᱟᱨ ᱱᱟᱯᱟᱭ ᱜᱮ ᱵᱟᱲᱮ ᱛᱟᱦᱮᱱ ᱯᱮ᱾ ᱫᱩᱞᱟᱹᱲᱤᱭᱟᱹ ᱠᱚ, ᱟᱨ ᱡᱟᱣ ᱦᱤᱞᱳᱜ ᱞᱮᱠᱟ ᱛᱮᱦᱮᱧ ᱦᱚᱸ ᱩᱱᱤ ᱯᱨᱚᱵᱷᱩ ᱡᱤᱥᱩ ᱢᱟᱹᱥᱤᱭᱟᱜ ᱠᱟᱛᱷᱟ ᱵᱚᱱ ᱟᱸᱡᱚᱢᱟ ᱟᱨ ᱵᱚᱱ ᱠᱚᱭ ᱡᱚᱝᱟ, ᱡᱮᱢᱚᱱ ᱯᱨᱚᱵᱷᱩ ᱟᱵᱚᱨᱮᱱ ᱤᱥᱚᱨᱮ ᱵᱷᱚᱨ ᱵᱚᱱ ᱢᱟ᱾ ᱟᱫᱚ ᱫᱮᱞᱟ ᱛᱮᱦᱮᱧ ᱫᱚᱵᱚᱱ ᱧᱟᱢᱮᱫ ᱞᱮᱠᱟ ᱵᱷᱟᱹᱜᱤ ᱥᱚᱢᱵᱟᱫ ᱚᱫᱷᱭᱟᱭ 13 ᱟᱨ ᱣᱟᱪᱚᱱ ᱱᱚᱢᱵᱚᱨ 31 ᱠᱷᱚᱱ 35 ᱦᱟᱹᱵᱤᱡ᱾ ᱟᱨ ᱚᱱᱟ ᱫᱚ ᱱᱚᱝᱠᱟ ᱞᱮᱠᱟ ᱚᱞ ᱟᱠᱟᱱᱟ, एक नई आज्ञा। जब वह बाहर चला गया तो यीशु ने कहा, अब मनुष्य के पुत्र की महिमा हुई और परमेश्वर की महिमा उसमें है, और परमेश्वर भी अपने भी उसकी महिमा करेगा, वरन तुरंत करेगा। हे बालकों, मैं थोड़ी देर तुम्हारे पास हूँ, फिर तुम मुझे ढूंढोगे, और जैसा मैंने यहूदियों से कहा कि जहाँ मैं जाता हूँ, वहाँ तुम नहीं आ सकते, वैसा ही मैं तुमसे भी कहता हूँ। मैं तुम्हें एक नई आज्ञा देता हूँ कि एक दूसरे से प्रेम रखो, जैसा मैंने तुमसे प्रेम रखा है, वैसा ही तुम भी एक दूसरे से प्रेम रखो। यदि आपस में प्रेम रखोगे, तो इसी से सब जानोगे कि तुम मेरे चेले हो। ᱟᱢᱤᱱ᱾ ᱫᱩᱞᱟᱹᱲᱤᱭᱟᱹ, ᱛᱤᱱᱟᱹᱜ ᱢᱚᱡᱽ ᱱᱚᱰᱮ ᱢᱮᱱᱫᱟ, ᱟᱢ ᱟᱰᱮ ᱯᱟᱥᱮ ᱨᱮᱱ ᱠᱚ ᱟᱯᱱᱟᱨ ᱞᱮᱠᱟ ᱫᱩᱯᱞᱟᱹᱲ ᱯᱮ, ᱟᱨ ᱯᱮ ᱫᱩᱯᱞᱟᱹᱲᱮᱫ ᱠᱟᱱ ᱠᱷᱟᱱ, ᱮᱸᱰᱮᱠᱷᱟᱱ ᱟᱹᱰᱤ ᱵᱟᱹᱲᱛᱤ ᱩᱱᱤᱭᱟᱜ ᱵᱷᱚᱨ ᱵᱚᱱ ᱧᱟᱢᱟ᱾ ᱚᱱᱟᱛᱮ ᱫᱩᱞᱟᱹᱲᱤᱭᱟᱹ ᱠᱚ, ᱢᱤᱫ ᱮᱴᱟᱜ ᱫᱩᱞᱟᱹᱲᱮ, ᱱᱚᱣᱟ ᱜᱮ ᱟᱵᱚᱨᱮᱱ ᱯᱨᱚᱵᱷᱩ ᱡᱤᱥᱩ ᱢᱟᱹᱥᱤ ᱪᱮᱫ ᱟᱵᱚᱱ ᱠᱟᱱᱟ᱾ ᱵᱷᱚᱨ ᱵᱚᱱ ᱧᱟᱢᱟ, ᱜᱚᱲᱚ ᱵᱚᱱ ᱧᱟᱢᱟ, ᱵᱩᱜᱤ ᱵᱚᱱ ᱧᱟᱢᱟ, ᱵᱟᱧᱪᱟᱣ ᱵᱚᱱ ᱧᱟᱢᱟ᱾ ᱚᱱᱟᱛᱮ ᱫᱩᱯᱞᱟᱹᱲᱚᱜ ᱡᱟᱹᱨᱩᱲ ᱜᱮᱭᱟ᱾ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱩᱯᱞᱟᱹᱲ ᱡᱟᱹᱨᱩᱲ ᱜᱮᱭᱟ᱾ ᱩᱱᱤ ᱥᱟᱨᱦᱟᱣ ᱡᱟᱹᱨᱩᱲ ᱜᱮᱭᱟ᱾ ᱩᱱᱤ ᱴᱷᱮᱱ ᱠᱚᱭ ᱡᱚᱝ ᱵᱤᱱᱛᱤ ᱡᱟᱹᱨᱩᱲ ᱜᱮᱭᱟ᱾ ᱚᱱᱟᱛᱮ प्रेम रखो, एक दूसरे से प्रेम। ᱟᱫᱚ ᱚᱱᱟᱜᱮ ᱪᱮᱫ ᱵᱚᱱ ᱠᱟᱱᱟ᱾ ᱟᱫᱚ ᱚᱱᱟᱛᱮ ᱫᱮᱞᱟ ᱡᱚᱛᱚ ᱦᱚᱲ ᱞᱟᱹᱜᱤᱫ ᱵᱚᱱ ᱠᱚᱭ ᱡᱚᱝᱟ, ᱵᱤᱱᱛᱤᱭᱟ, ᱡᱮᱢᱚᱱ ᱯᱨᱚᱵᱷᱩ ᱟᱵᱚᱨᱮᱱ ᱤᱥᱚᱨ ᱡᱚᱛᱚ ᱦᱚᱲᱟᱜ ᱢᱚᱱᱮ ᱨᱮᱭᱟᱜ ᱢᱤᱢᱤᱫ ᱠᱟᱛᱷᱟᱭ ᱵᱟᱰᱟᱭ, ᱟᱨ ᱡᱮᱢᱚᱱ ᱟᱵᱚ ᱡᱚᱛᱚ ᱠᱚᱭ ᱜᱚᱲᱚ ᱟᱨᱮ ᱵᱷᱚᱨ ᱵᱚᱱ ᱢᱟ᱾ ᱫᱮᱞᱟ ᱵᱚᱱ ᱠᱚᱭ ᱡᱚᱝ ᱠᱟᱱᱟ᱾ ᱦᱟᱞᱮᱞᱩᱭᱟ᱾ ᱥᱮᱨᱢᱟ ᱤᱥᱚᱨ ᱵᱟ, ᱥᱟᱨᱦᱟᱣ ᱟᱨᱤᱧ ᱜᱩᱱ ᱢᱟᱱᱟᱣ ᱡᱚᱦᱟᱨᱟᱢ ᱠᱟᱱᱟ᱾ ᱟᱢ ᱫᱚ ᱱᱤᱛ ᱟᱞᱮ ᱥᱟᱱᱟᱢ ᱠᱚ ᱛᱩᱞᱩᱡ ᱢᱮᱱᱟᱢᱟ, ᱥᱟᱱᱟᱢ ᱦᱚᱲ ᱠᱚ ᱥᱚᱸᱜᱮ ᱨᱮ ᱢᱮᱱᱟᱢᱟ, ᱥᱟᱱᱟᱢ ᱦᱚᱲ ᱠᱚᱢ ᱫᱩᱞᱟᱹᱲᱮᱫ ᱞᱮ ᱠᱟᱱᱟ, ᱥᱟᱱᱟᱢ ᱦᱚᱲ ᱠᱚ ᱵᱷᱚᱨ ᱟᱞᱮ ᱢᱮ, ᱥᱟᱱᱟᱢ ᱦᱚᱲ ᱠᱚ ᱵᱟᱧᱪᱟᱣ ᱞᱮᱢ, ᱥᱟᱱᱟᱢ ᱦᱚᱲ ᱠᱚ ᱟᱢᱟᱜ ᱫᱟᱭᱟ ᱫᱩᱞᱟᱹᱲ ᱨᱮᱭᱟᱜ ᱟᱥᱤᱥ ᱛᱮ ᱯᱮᱨᱮᱡ ᱞᱮᱢ, ᱟᱨ ᱡᱮᱢᱚᱱ ᱢᱚᱡᱽ ᱞᱮ ᱛᱟᱦᱮᱱ, ᱱᱟᱯᱟᱭ ᱞᱮ ᱛᱟᱦᱮᱱ, ᱟᱨ ᱡᱮᱢᱚᱱ ᱟᱢ ᱞᱮ ᱥᱟᱨᱦᱟᱣ ᱫᱟᱲᱮᱭᱟᱜ ᱯᱨᱚᱵᱷᱩ᱾ ᱡᱚᱛᱚ ᱞᱮᱠᱟᱱ ᱢᱩᱥᱠᱤᱞᱟᱜ ᱠᱚ ᱯᱨᱚᱵᱷᱩ ᱟᱨ ᱚᱪᱚᱜ ᱜᱤᱰᱤ ᱠᱟᱢ, ᱟᱨ ᱵᱷᱟᱜᱮ ᱟᱨ ᱢᱚᱡᱟᱜ ᱛᱮ ᱯᱮᱨᱮᱡ ᱞᱮᱢ᱾ ᱡᱚᱛᱚ ᱦᱚᱲᱟᱜ ᱢᱤᱢᱤᱫ ᱠᱟᱹᱢᱤ ᱠᱚ ᱯᱩᱨᱟᱹᱣ ᱢᱮ ᱯᱨᱚᱵᱷᱩ᱾ ᱡᱚᱛᱚ ᱦᱚᱲᱟᱜ ᱫᱩᱠ ᱥᱩᱠᱮᱢ ᱵᱟᱰᱟᱭ ᱜᱮᱭᱟ ᱯᱨᱚᱵᱷᱩ ᱡᱤᱥᱩ ᱢᱟᱹᱥᱤ, ᱢᱮᱱᱠᱷᱟᱱ ᱟᱢ ᱜᱮ ᱫᱮᱞᱟ ᱜᱚᱲᱚ ᱞᱮ ᱢᱮ, ᱟᱢ ᱜᱮ ᱫᱮᱞᱟ ᱵᱷᱚᱨ ᱟᱞᱮ ᱢᱮ, ᱡᱚᱛᱚ ᱠᱟᱹᱢᱤ ᱨᱮ ᱞᱟᱦᱟ ᱞᱮᱢ, ᱟᱨ ᱢᱤᱫ ᱮᱴᱟᱜ ᱠᱚ ᱥᱚᱸᱜᱮ ᱫᱩᱯᱞᱟᱹᱲᱚᱜ ᱨᱮᱭᱟᱜ ᱫᱟᱲᱮ ᱮᱢᱟᱣᱟᱞᱮ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱦᱮ ᱯᱨᱚᱵᱷᱩ ᱡᱤᱥᱩ ᱢᱟᱹᱥᱤ, ᱱᱤᱭᱟᱹ ᱵᱷᱤᱰᱤᱭᱳ ᱛᱤᱱᱟᱹᱜ ᱦᱚᱲ ᱠᱚ ᱧᱮᱞ ᱮᱫᱟ, ᱩᱱᱠᱩ ᱥᱟᱱᱟᱢ ᱠᱚ ᱟᱢ ᱵᱷᱚᱨ ᱠᱚᱢ, ᱩᱱᱠᱩ ᱥᱟᱱᱟᱢ ᱠᱚ ᱟᱢ ᱜᱚᱲᱚ ᱠᱚᱢ, ᱩᱱᱠᱩ ᱥᱟᱱᱟᱢ ᱠᱚ ᱟᱢ ᱫᱩᱞᱟᱹᱲ ᱠᱚᱢ, ᱩᱱᱠᱩ ᱥᱟᱱᱟᱢ ᱠᱚ ᱟᱢ ᱥᱟᱱᱛᱤ ᱮᱢᱟ ᱠᱚᱢ, ᱡᱤᱭᱚᱱ ᱮᱢᱟ ᱠᱚᱢ, ᱟᱨ ᱡᱮᱢᱚᱱ ᱯᱨᱚᱵᱷᱩ ᱡᱤᱥᱩ ᱢᱟᱹᱥᱤ ᱩᱱᱠᱩ ᱥᱟᱱᱟᱢ ᱠᱚ ᱟᱢ ᱠᱚ ᱥᱟᱨᱦᱟᱣ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭ ᱡᱚᱝ ᱫᱟ ᱯᱨᱚᱵᱷᱩ, ᱡᱚᱛᱚ ᱦᱚᱲᱟᱜ ᱜᱟᱹᱨᱤᱵᱤ ᱪᱟᱵᱟᱭ ᱢᱮ, ᱡᱚᱛᱚ ᱦᱚᱲᱟᱜ ᱴᱮᱱᱥᱚᱱ ᱪᱟᱵᱟᱭ ᱢᱮ ᱯᱨᱚᱵᱷᱩ ᱡᱤᱥᱩ ᱢᱟᱹᱥᱤ ᱟᱢ ᱜᱮ᱾ ᱦᱟᱞᱮᱞᱩᱭᱟ᱾ ᱟᱨ ᱢᱤᱫ ᱮᱴᱟᱜ ᱠᱚ ᱥᱚᱸᱜᱮ ᱫᱩᱯᱞᱟᱹᱲᱚᱜ ᱨᱮᱭᱟᱜ ᱫᱟᱲᱮ ᱟᱢ ᱜᱮ ᱥᱚᱫᱚᱨ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱫᱩᱞᱟᱹᱲ ᱛᱮ ᱛᱟᱦᱮᱱ ᱞᱟᱹᱜᱤᱫ ᱟᱢ ᱜᱮ ᱵᱷᱚᱨᱫᱟᱱ ᱮᱢᱚᱜ ᱢᱮ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱯᱨᱚᱵᱷᱩ ᱡᱤᱥᱩ ᱢᱟᱹᱥᱤ, ᱚᱱᱟᱛᱤᱧ ᱥᱟᱨᱦᱟᱣ ᱢᱮ ᱠᱟᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭ ᱡᱚᱝ ᱫᱟ ᱯᱨᱚᱵᱷᱩ, ᱡᱟᱣᱜᱮ ᱢᱤᱫ ᱢᱤᱫ ᱠᱚ ᱞᱟᱹᱜᱤᱫ ᱤᱧ ᱠᱚᱭ ᱥᱚᱫᱚᱨ ᱫᱟ, ᱟᱨ ᱟᱢ ᱩᱱᱠᱩ ᱥᱟᱱᱟᱢ ᱠᱚᱢ ᱵᱩᱜᱤᱭᱮᱫ ᱠᱚᱣᱟ, ᱟᱢ ᱩᱱᱠᱩ ᱥᱟᱱᱟᱢ ᱠᱚᱢ ᱫᱟᱲᱮ ᱦᱚᱪᱚᱭᱮᱫ ᱠᱚᱣᱟ, ᱟᱨ ᱚᱱᱟ ᱞᱟᱹᱜᱤᱫ ᱛᱮ ᱟᱹᱰᱤ ᱵᱟᱹᱲᱛᱤ ᱜᱤᱧ ᱥᱟᱨᱦᱟᱣ ᱢᱮ ᱠᱟᱱᱟ᱾ ᱯᱨᱚᱵᱷᱩ ᱤᱥᱚᱨ, ᱫᱮᱞᱟ ᱫᱟᱭᱟᱜ ᱢᱮ, ᱫᱚ ᱜᱚᱲᱚᱜ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭ ᱡᱚᱝ ᱫᱟ᱾ ᱡᱟᱣᱜᱮ ᱯᱨᱚᱵᱷᱩ ᱟᱢ ᱴᱷᱮᱱᱤᱧ ᱠᱚᱭ ᱟᱨ ᱤᱧ ᱵᱤᱱᱛᱤ, ᱟᱸᱡᱚᱢ ᱢᱮ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱮ ᱥᱮᱨᱢᱟ ᱵᱟᱵᱟ, ᱢᱟ ᱫᱟᱭᱟᱜ ᱢᱮ᱾ ᱛᱤᱱᱟᱹᱜ ᱦᱚᱲ ᱱᱚᱣᱟ ᱵᱷᱤᱰᱤᱭᱳ ᱠᱚ ᱧᱮᱞᱮᱫ ᱠᱟᱱᱟ, ᱞᱟᱭᱤᱠ, ᱥᱟᱵᱥᱠᱨᱟᱭᱤᱵ, ᱥᱮᱭᱟᱨᱮᱫ ᱠᱟᱱᱟ ᱠᱚ, ᱩᱱᱠᱩᱣᱟᱜ ᱢᱤᱢᱤᱫ ᱜᱷᱟᱨᱚᱸᱡᱽ ᱨᱮ ᱟᱢᱟᱜ ᱫᱩᱞᱟᱹᱲ ᱥᱚᱫᱚᱨ ᱢᱮ᱾ ᱩᱱᱠᱩ ᱨᱮᱱ ᱜᱤᱫᱟᱹᱨ ᱯᱤᱫᱟᱹᱨ ᱵᱷᱚᱨ ᱠᱚᱢᱮ, ᱩᱱᱠᱩᱣᱟᱜ ᱠᱟᱹᱢᱤ ᱠᱟᱹᱥᱱᱤ ᱵᱷᱚᱨᱟᱜ ᱢᱮ, ᱟᱨ ᱥᱟᱱᱟᱢᱟᱜ ᱛᱮ ᱠᱩᱞᱟᱹᱣ ᱟᱱᱴᱟᱣ ᱡᱚᱵᱷᱟ ᱦᱚᱪᱚ ᱠᱚᱢ ᱩᱱᱠᱩ ᱠᱚ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱯᱨᱚᱵᱷᱩ ᱡᱤᱥᱩ ᱢᱟᱹᱥᱤ, ᱚᱱᱟᱛᱤᱧ ᱠᱚᱭ ᱡᱚᱝ ᱫᱟ, ᱡᱟᱣᱜᱮ ᱯᱨᱚᱵᱷᱩ ᱟᱢ ᱴᱷᱮᱱᱤᱧ ᱠᱚᱭ ᱟᱨᱤᱧ ᱵᱤᱱᱛᱤ ᱟᱨᱤᱧ ᱯᱨᱟᱨᱛᱷᱱᱟᱭᱟ, ᱟᱨᱮᱢ ᱟᱸᱡᱚᱢ ᱟᱠᱟᱫᱟ ᱯᱨᱚᱵᱷᱩ ᱡᱤᱥᱩ ᱢᱟᱹᱥᱤ, ᱚᱱᱟᱛᱤᱧ ᱥᱟᱨᱦᱟᱣ ᱢᱮ ᱠᱟᱱᱟ᱾ ᱢᱟ ᱟᱸᱡᱚᱢ ᱛᱟᱞᱮ ᱢᱮ ᱯᱨᱚᱵᱷᱩ ᱡᱤᱥᱩ ᱢᱟᱹᱥᱤ, ᱟᱢ ᱵᱷᱚᱨᱥᱟ ᱟᱢ ᱦᱤᱨᱞᱟᱹ ᱠᱟᱱᱟᱞᱮ, ᱟᱨ ᱢᱤᱢᱤᱫ ᱠᱚᱣᱟᱜ ᱡᱤᱭᱚᱱ ᱨᱮ ᱵᱷᱟᱜᱮᱭᱟᱜ ᱦᱩᱭ ᱦᱚᱪᱚᱭ ᱢᱮ, ᱫᱩᱯᱞᱟᱹᱲ ᱨᱮᱭᱟᱜ ᱫᱩᱞᱟᱹᱲ ᱥᱚᱫᱚᱨ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱦᱟᱞᱮᱞᱩᱭᱟ᱾ ᱯᱨᱚᱵᱷᱩ ᱤᱥᱚᱨ, ᱚᱱᱟᱛᱤᱧ ᱥᱟᱨᱦᱟᱣ ᱢᱮ ᱠᱟᱱᱟ᱾ ᱟᱸᱡᱚᱢ ᱢᱮ ᱠᱚᱭ ᱡᱚᱝ, ᱟᱸᱡᱚᱢ ᱢᱮ ᱵᱤᱱᱛᱤ ᱟᱨ ᱯᱨᱟᱨᱛᱷᱱᱟ᱾ ᱦᱟᱞᱮᱞᱩᱭᱟ᱾ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱦᱟᱞᱮᱞᱩᱭᱟ᱾ ᱯᱨᱚᱵᱷᱩ ᱢᱟ ᱫᱟᱭᱟᱜ ᱢᱮ, ᱟᱢ ᱜᱮ ᱟᱞᱮᱨᱮᱱ ᱵᱟᱵᱟᱧᱪᱚ, ᱟᱢ ᱜᱮ ᱟᱞᱮᱨᱮᱱ ᱮᱛᱚᱢ ᱠᱚᱭᱟ, ᱟᱢ ᱜᱮ ᱟᱞᱮᱨᱮᱱ ᱦᱚᱨᱦᱚᱭᱤᱡ, ᱟᱢ ᱜᱮ ᱟᱞᱮᱨᱮᱱ ᱵᱩᱜᱤ ᱫᱚ ᱯᱨᱚᱵᱷᱩ ᱡᱤᱥᱩ ᱢᱟᱹᱥᱤ᱾ ᱚᱱᱟᱛᱮ ᱟᱢᱤᱧ ᱥᱟᱨᱦᱟᱣᱮᱫ ᱢᱮ ᱠᱟᱱᱟ ᱡᱤᱥᱩ ᱢᱟᱹᱥᱤ ᱧᱩᱛᱩᱢ ᱛᱮ᱾ ᱫᱮᱞᱟ ᱢᱤᱢᱤᱫ ᱠᱚ ᱵᱷᱚᱨ ᱠᱚᱢᱮ᱾ ᱦᱟᱞᱮᱞᱩᱭᱟ᱾ ᱯᱨᱚᱵᱷᱩ ᱡᱤᱥᱩ, ᱟᱸᱡᱚᱢ ᱛᱟᱞᱮ ᱢᱮ ᱠᱚᱭ ᱡᱚᱝ, ᱟᱸᱡᱚᱢ ᱛᱟᱞᱮ ᱢᱮ ᱵᱤᱱᱛᱤ᱾ ᱟᱢ ᱜᱮ ᱟᱞᱮᱨᱮᱱ ᱵᱟᱵᱟᱧᱪᱚᱭ ᱟᱨ ᱜᱚᱲᱚᱭ ᱟᱨ ᱫᱩᱞᱟᱹᱲ ᱮᱢᱚᱭ ᱫᱚ ᱯᱨᱚᱵᱷᱩ ᱡᱤᱥᱩ, ᱚᱱᱟᱛᱮ ᱟᱢᱤᱧ ᱥᱟᱨᱦᱟᱣᱮᱫ ᱢᱮ ᱠᱟᱱᱟ᱾ ᱦᱟᱞᱮᱞᱩᱭᱟ᱾ ᱮ ᱯᱨᱚᱵᱷᱩ, ᱢᱟ ᱜᱚᱲᱚ ᱟᱨ ᱵᱷᱚᱨ ᱟᱞᱮ ᱢᱮ᱾ ᱦᱟᱞᱮᱞᱩᱭᱟ᱾ ᱱᱚᱣᱟ ᱦᱩᱰᱤᱧ ᱠᱚᱭ ᱟᱨ ᱵᱤᱱᱛᱤ ᱠᱚ ᱵᱟᱲᱮ ᱟᱸᱡᱚᱢ ᱠᱟᱜ ᱢᱮ᱾ ᱦᱟᱞᱮᱞᱩᱭᱟ᱾ ᱠᱚᱨᱮ ᱵᱤᱱᱛᱤ ᱠᱚ ᱥᱠᱟ ᱡᱟᱱᱟᱢ ᱵᱟᱵᱟ ᱡᱤᱥᱩ ᱧᱩᱛᱩᱢ ᱛᱮ, ᱟᱢᱤᱱ᱾